ᱟᱨ ᱛᱮᱦᱮᱧᱟᱜ ᱵᱷᱤᱰᱤᱭᱳ ᱫᱚ ᱱᱟᱦᱟᱜ ᱟᱵᱚ ᱚᱠᱟ ᱨᱮᱵᱚᱱ ᱛᱟᱦᱮᱱ ᱠᱟᱱᱟ, ᱚᱠᱟ ᱡᱟᱭᱜᱟ ᱨᱮ, ᱚᱱᱟ ᱜᱮ ᱱᱟᱦᱟᱜ ᱤᱧ ᱵᱟᱲᱟᱭ ᱦᱚᱪᱚ ᱵᱚᱱ ᱞᱟᱹᱜᱤᱫ ᱱᱚᱜ᱾ ᱛᱚ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱛᱟᱵᱚᱱ ᱧᱮᱞ ᱢᱟ, ᱵᱟᱲᱟᱭ ᱫᱟᱲᱮᱭᱟᱜᱼᱟ ᱵᱚᱱ, ᱦᱳᱭ, ᱵᱟᱲᱟᱭ ᱦᱚᱪᱚ ᱵᱚᱱᱟᱹᱧ ᱚᱠᱟ ᱡᱟᱭᱜᱟ ᱨᱮᱵᱚᱱ ᱛᱟᱦᱮᱱ ᱠᱟᱱᱟ, ᱚᱠᱟᱨᱮ᱾ ᱟᱨ ᱟᱵᱚ ᱡᱟᱦᱟᱸ ᱨᱮᱵᱚᱱ ᱛᱟᱦᱮᱱ ᱠᱟᱱᱟ, ᱚᱱᱟ ᱡᱟᱭᱜᱟ ᱫᱚ ᱱᱟᱦᱟᱜ ᱦᱩᱭᱩᱜ ᱠᱟᱱᱟ ᱯᱟᱨᱟᱫᱤᱯ ᱠᱟᱱᱟ᱾ ᱛᱚ ᱯᱟᱨᱟᱫᱤᱯ ᱫᱚ ᱱᱟᱦᱟᱜ ᱡᱚᱜᱚᱛᱥᱤᱝᱯᱩᱨ ᱰᱤᱥᱴᱤᱠ ᱯᱟᱲᱟᱜ ᱠᱟᱱᱟ, ᱦᱳᱭ, ᱰᱤᱥᱴᱤᱠ ᱠᱟᱱᱟ᱾ ᱛᱚ ᱟᱵᱚ ᱡᱟᱦᱟᱸ ᱡᱟᱭᱜᱟ ᱨᱮᱵᱚᱱ ᱛᱟᱦᱮᱱ ᱠᱟᱱᱟ, ᱚᱱᱟ ᱡᱟᱭᱜᱟ ᱫᱚ ᱱᱟᱦᱟᱜ ᱦᱩᱭᱩᱜ ᱠᱟᱱᱟ Indian Oil Paradip Refinery Township ᱠᱟᱱᱟ᱾ ᱛᱚ ᱴᱷᱤᱠ ᱜᱮᱭᱟ, ᱛᱚᱵᱮ ᱢᱟᱲᱟᱝ ᱥᱮᱫ ᱵᱚᱱ ᱧᱮᱞ ᱞᱮᱜᱮ ᱱᱟᱦᱟᱜ, ᱦᱳᱭ, ᱧᱮᱞ ᱦᱚᱪᱚ ᱵᱚᱱᱟᱹᱧ ᱪᱮᱫ ᱞᱮᱠᱟ ᱢᱮᱱᱟᱜᱼᱟ᱾ ᱟᱨ ᱚᱱᱮ ᱯᱟᱹᱪᱷᱞᱟᱹ ᱱᱟᱦᱟᱜ ᱡᱟᱦᱟᱸ ᱧᱮᱞᱚᱜ ᱠᱟᱱᱟ, ᱚᱱᱟ ᱫᱚ ᱢᱮᱱ ᱜᱮᱴ ᱠᱟᱱᱟ ᱱᱟᱦᱟᱜ᱾ ᱛᱚ ᱚᱸᱰᱮ ᱫᱚ ᱢᱟᱱᱮ ᱦᱚᱨᱦᱚ ᱠᱚ ᱢᱮᱱᱟᱜ ᱠᱚᱣᱟ, ᱡᱚᱛᱚ ᱜᱚᱴᱟ ᱨᱮᱜᱮ ᱠᱚ ᱛᱟᱦᱮᱸ ᱠᱚᱜᱼᱟ ᱦᱚᱨᱦᱚ ᱠᱚᱢᱟ᱾ ᱛᱚ ᱥᱤᱠᱩᱨᱤᱴᱤ ᱢᱮᱱᱟᱜ ᱠᱚᱣᱟ ᱟᱨ ᱢᱤᱫᱴᱤᱡ CISF ᱢᱮᱱᱟᱭᱟ᱾ ᱛᱚ ᱦᱚᱨᱦᱚ ᱠᱚᱫᱚ ᱟᱨ ᱟᱹᱛᱷᱟᱹᱲᱤ ᱫᱚ ᱱᱟᱦᱟᱜ ᱚᱱᱠᱟ ᱫᱚ ᱵᱟᱠᱚ ᱵᱚᱞᱚ ᱦᱚᱪᱚᱣᱟᱜᱼᱟ᱾ ᱢᱟᱱᱮ ᱡᱟᱦᱟᱸᱭ ᱴᱷᱮᱱᱮᱢ ᱦᱤᱡᱩᱜᱼᱟ, ᱩᱱᱤ ᱪᱟᱞᱟᱣ ᱞᱮᱱ ᱩᱛᱟᱹᱨ ᱱᱟᱦᱟᱜ ᱠᱚ ᱵᱚᱞᱚ ᱦᱚᱪᱚᱣᱟᱜᱼᱟ ᱠᱚ, ᱟᱨ ᱱᱚᱝᱠᱟ ᱟᱹᱛᱷᱟᱹᱲᱤ ᱫᱚ ᱵᱟᱝ ᱜᱮ᱾ ᱛᱚ ᱱᱚᱜᱼᱚ ᱱᱚᱝᱠᱟ ᱢᱮᱱᱟᱜᱼᱟ ᱱᱟ᱾ ᱫᱮᱞᱟ ᱛᱚᱵᱮ ᱢᱟᱲᱟᱝ ᱥᱮᱫ ᱵᱚᱱ ᱧᱮᱞ ᱞᱮᱜᱮ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱱᱚᱜᱼᱚᱭ ᱱᱚᱛᱮ ᱡᱟᱦᱟᱸ ᱦᱚᱨ ᱪᱟᱞᱟᱣ ᱠᱟᱱᱟ, ᱱᱚᱛᱮ ᱦᱚᱸ ᱚᱯᱷᱤᱥᱚᱨ ᱠᱚᱣᱟᱜ ᱠᱚᱣᱟᱴᱚᱨ ᱜᱮ ᱢᱮᱱᱟᱜᱼᱟ᱾ ᱟᱨ ᱱᱚᱛᱮ ᱨᱮ ᱢᱤᱫᱴᱤᱡ ᱯᱟᱨᱠ ᱢᱮᱱᱟᱜᱼᱟ, ᱪᱤᱞᱰᱨᱮᱱ ᱯᱟᱨᱠ, ᱚᱱᱟ ᱚᱱᱛᱮ ᱫᱷᱟᱨᱟ ᱨᱮ ᱢᱮᱱᱟᱜᱼᱟ᱾ ᱛᱚ ᱛᱮᱦᱮᱧ ᱫᱚ ᱚᱱᱛᱮ ᱫᱚ ᱵᱟᱵᱚᱱ ᱪᱟᱞᱟᱜᱼᱟ, ᱢᱟᱱᱮ ᱟᱹᱰᱤ ᱡᱤᱞᱤᱧ ᱫᱚ ᱵᱟᱭ ᱡᱤᱞᱤᱧᱟ, ᱥᱩᱨ ᱜᱮᱭᱟ᱾ ᱛᱚ ᱟᱹᱰᱤ ᱡᱤᱞᱤᱧᱚᱜᱼᱟ ᱱᱟᱦᱟᱜ ᱵᱷᱤᱰᱤᱭᱳ, ᱚᱱᱟ ᱠᱷᱟᱹᱛᱤᱨ ᱛᱮᱦᱮᱧ ᱫᱚ ᱚᱱᱛᱮ ᱫᱚ ᱵᱟᱹᱧ ᱫᱮᱠᱷᱟᱣ ᱟᱵᱚᱱ ᱠᱟᱱᱟ᱾ ᱟᱨ ᱢᱤᱫ ᱫᱤᱱ ᱦᱟᱸᱜ ᱚᱱᱠᱟ ᱜᱮ ᱱᱟᱦᱟᱜ ᱥᱚᱢᱚᱭ ᱧᱮᱞ ᱠᱟᱛᱮᱫ ᱵᱚᱱ ᱪᱟᱞᱟᱜᱼᱟ ᱵᱚᱱ, ᱧᱮᱞ ᱟᱹᱜᱩᱭᱟᱵᱚᱱ ᱪᱮᱫ ᱞᱮᱠᱟ ᱢᱮᱱᱟᱜᱼᱟ ᱢᱮᱱᱛᱮ᱾ ᱟᱨ ᱟᱹᱭᱩᱵ ᱵᱮᱲᱟ ᱠᱚᱫᱚ ᱫᱟᱬᱟ ᱵᱟᱲᱟ ᱱᱚᱣᱟ ᱠᱚᱨᱮ ᱟᱹᱰᱤ ᱵᱮᱥ ᱜᱮ ᱵᱩᱡᱷᱟᱹᱜᱼᱟ᱾ ᱚᱱᱟ ᱫᱷᱟᱨᱮ ᱫᱷᱟᱨᱮ ᱛᱮ ᱵᱟᱹᱛᱤ ᱠᱚᱠᱚ ᱡᱩᱞ ᱠᱟᱜᱼᱟ ᱪᱮ, ᱟᱨ ᱢᱟᱱᱮ ᱟᱹᱰᱤ ᱵᱮᱥ ᱜᱮ ᱵᱩᱡᱷᱟᱹᱜᱼᱟ᱾ ᱟᱨ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱛᱮ ᱢᱤᱫᱴᱤᱡ ᱦᱚᱨ ᱪᱟᱞᱟᱣ ᱠᱟᱱᱟ ᱯᱟᱹᱪᱷᱞᱟᱹ ᱥᱮᱫ, ᱱᱚᱛᱮ ᱫᱚ ᱢᱟᱨᱠᱮᱴ ᱪᱟᱞᱟᱣ ᱠᱟᱱᱟ᱾ ᱟᱨ ᱱᱚᱛᱮ ᱨᱮ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱚᱱᱟ ᱫᱚ ᱥᱠᱩᱞ ᱠᱟᱱᱟ᱾ ᱛᱚ ᱚᱱᱟ ᱱᱟᱦᱟᱜ ᱵᱚᱱ ᱚᱱᱛᱮ ᱥᱮᱴᱮᱨ ᱥᱮᱱ ᱥᱩᱨ ᱞᱮᱱ ᱜᱮ ᱱᱟᱦᱟᱜ ᱵᱚᱱ ᱧᱮᱞ ᱦᱚᱪᱚ ᱵᱚᱱᱟᱹᱧ᱾ ᱟᱨ ᱱᱚᱜᱼᱚᱭ ᱱᱚᱛᱮ ᱡᱟᱦᱟᱸ ᱪᱟᱞᱟᱣ ᱠᱟᱱᱟ, ᱱᱚᱣᱟ ᱫᱚ ᱢᱚᱱᱫᱤᱨ, ᱦᱳᱭ, ᱢᱚᱱᱫᱤᱨ ᱢᱮᱱᱟᱜᱼᱟ ᱱᱚᱛᱮ ᱨᱮᱫᱚ ᱱᱚᱰᱮ᱾ ᱟᱫᱚ ᱛᱮᱦᱮᱧ ᱫᱚ ᱱᱟᱦᱟᱜ ᱵᱟᱵᱚᱱ ᱪᱟᱞᱟᱜ ᱠᱟᱱᱟ ᱢᱚᱱᱫᱤᱨ ᱥᱮᱱ ᱫᱚ᱾ ᱚᱸᱰᱮ ᱫᱚ ᱡᱚᱜᱚᱱᱱᱟᱛᱷ ᱢᱚᱱᱫᱤᱨ ᱟᱨ ᱥᱤᱵᱚ ᱢᱚᱱᱫᱤᱨ ᱢᱮᱱᱟᱜᱼᱟ᱾ ᱟᱨ ᱱᱚᱜᱼᱚᱭ ᱡᱟᱦᱟᱸ ᱯᱟᱹᱪᱷᱞᱟᱹ ᱥᱮᱫ ᱨᱮ ᱧᱮᱞᱚᱜ ᱠᱟᱱᱟ, ᱚᱱᱟ ᱫᱚ ᱚᱯᱷᱤᱥᱚᱨ ᱠᱚᱣᱟᱜ ᱦᱳᱥᱴᱮᱞ ᱠᱟᱱᱟ, ᱢᱟᱱᱮ ᱥᱤᱱᱤᱭᱚᱨ ᱠᱚᱣᱟᱜ, ᱥᱤᱱᱤᱭᱚᱨ ᱮᱠᱡᱤᱠᱤᱭᱩᱴᱤᱵᱷ ᱦᱳᱥᱴᱮᱞ ᱠᱟᱱᱟ᱾ ᱛᱚ ᱟᱠᱚᱣᱟᱜ, ᱦᱳᱭ, ᱱᱚᱜᱼᱚᱭ ᱱᱚᱰᱮ ᱛᱟᱠᱚ᱾ ᱟᱨ ᱱᱟᱛᱮ ᱛᱟᱦᱮᱸᱭᱮᱱᱟ, ᱱᱚᱛᱮ ᱢᱟ ᱟᱠᱚ ᱯᱟᱹᱪᱷᱞᱟᱹ ᱥᱮᱫ ᱚᱱᱛᱮ ᱨᱮ ᱢᱚᱱᱫᱤᱨ, ᱦᱳᱭ, ᱢᱚᱱᱫᱤᱨ ᱛᱟᱦᱮᱸᱭᱮᱱᱟ ᱚᱱᱛᱮ ᱨᱮᱫᱚ᱾ ᱟᱨ ᱱᱚᱜᱼᱚᱭ ᱱᱚᱛᱮ ᱨᱮᱫᱚ ᱱᱚᱜᱼᱚᱭ ᱥᱠᱩᱞ ᱛᱟᱦᱮᱸᱭᱮᱱᱟ, ᱫᱤᱞᱞᱤ ᱯᱟᱵᱽᱞᱤᱠ ᱥᱠᱩᱞ ᱠᱟᱱᱟ᱾ ᱟᱨ ᱱᱚᱣᱟ ᱫᱚ ᱱᱚᱜᱼᱚᱭ ᱥᱠᱩᱞ ᱠᱟᱱᱟ, ᱫᱤᱞᱞᱤ ᱯᱟᱵᱽᱞᱤᱠ ᱥᱠᱩᱞ, ᱯᱟᱨᱟᱫᱤᱯ ᱨᱤᱯᱷᱟᱭᱱᱟᱨᱤ᱾ ᱛᱚ ᱱᱚᱜᱼᱚᱭ ᱱᱚᱝᱠᱟ ᱢᱮᱱᱟᱜᱼᱟ ᱥᱠᱩᱞ ᱫᱚ᱾ ᱱᱚᱣᱟ ᱫᱚ ᱥᱟᱢᱱᱟ ᱥᱮᱱ ᱠᱟᱱᱟ, ᱚᱱᱠᱟ ᱟᱹᱰᱤ ᱢᱟᱨᱟᱝ ᱜᱮᱭᱟ᱾ ᱟᱨ ᱱᱚᱰᱮ ᱫᱚ KG 1 ᱠᱷᱚᱱᱟᱜ ᱢᱮᱱᱟᱜᱼᱟ +2 ᱫᱷᱟᱹᱵᱤᱡ᱾ ᱛᱚ ᱢᱟᱱᱮ ᱦᱳᱭ, KG ᱠᱷᱚᱱᱟᱜ ᱢᱮᱱᱟᱜᱼᱟ +2 ᱫᱷᱟᱹᱵᱤᱡ, ᱮᱱᱠᱷᱟᱱ ᱢᱟᱨᱟᱝ ᱜᱮ ᱛᱟᱦᱮᱸ ᱠᱚᱜᱼᱟ᱾ ᱛᱚ ᱱᱚᱜᱼᱚᱭ ᱱᱚᱝᱠᱟ ᱢᱮᱱᱟᱜᱼᱟ ᱥᱠᱩᱞ ᱫᱚ᱾ ᱱᱚᱜᱼᱚᱭ ᱱᱚᱰᱮ ᱛᱟᱠᱚ ᱜᱮᱴ ᱫᱚ, ᱦᱳᱭ, ᱥᱠᱩᱞ ᱜᱮᱴ᱾ ᱟᱨ ᱱᱚᱜᱼᱚᱭ ᱱᱚᱛᱮ ᱚᱱᱮ ᱯᱟᱹᱪᱷᱞᱟᱹ ᱥᱮᱫ ᱵᱚᱱ ᱧᱮᱞ ᱫᱟᱲᱮᱭᱟᱜ ᱠᱟᱱ ᱜᱮᱭᱟ, ᱚᱱᱟ ᱢᱤᱫᱴᱤᱡ ᱦᱳᱥᱴᱮᱞ ᱠᱟᱱᱟ, ᱚᱯᱷᱤᱥᱚᱨ ᱠᱚᱣᱟᱜ ᱦᱳᱥᱴᱮᱞ ᱜᱮ᱾ ᱚᱱᱟ ᱫᱚ ᱮᱠᱡᱤᱠᱤᱭᱩᱴᱤᱵᱷ ᱦᱳᱥᱴᱮᱞ ᱠᱟᱱᱟ, ᱛᱚ ᱟᱠᱚᱣᱟᱜ ᱜᱮ ᱚᱱᱟ ᱦᱚᱸ᱾ ᱛᱚ ᱢᱟᱲᱟᱝ ᱥᱮᱱ ᱵᱚᱱ ᱧᱮᱞ ᱞᱮᱜᱮ᱾ ᱚᱱᱮ ᱚᱱᱛᱮ ᱛᱟᱠᱚ, ᱚᱱᱮ ᱚᱱᱠᱟᱛᱮ ᱵᱚᱞᱚᱜᱼᱟ᱾ ᱟᱨ ᱱᱚᱜᱼᱚᱭ ᱱᱚᱰᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱚᱯᱷᱤᱥᱟᱨ ᱠᱞᱟᱵᱽ ᱠᱟᱱᱟ, ᱟᱠᱚᱣᱟᱜ, ᱚᱯᱷᱤᱥᱟᱨ ᱠᱚᱣᱟᱜ᱾ ᱛᱚ ᱱᱚᱜᱼᱚᱭ ᱱᱚᱝᱠᱟ ᱢᱮᱱᱟᱜᱼᱟ ᱟᱠᱚᱣᱟᱜ᱾ ᱟᱨ ᱱᱚᱜᱼᱚᱭ ᱱᱚᱰᱮ ᱱᱚᱣᱟ ᱫᱚ ᱦᱩᱭᱩᱜ ᱠᱟᱱᱟ ᱜᱮᱥᱴ ᱦᱟᱣᱩᱥ, ᱱᱚᱜᱼᱚᱭ ᱛᱟᱨᱟᱝ ᱱᱚᱛᱮ᱾ ᱟᱨ ᱱᱚᱜᱼᱚᱭ ᱱᱚᱰᱮ ᱦᱚᱨᱦᱚᱭᱤᱡ, ᱦᱳᱭ, ᱥᱤᱠᱩᱨᱤᱴᱤ ᱛᱟᱦᱮᱸ ᱠᱚᱜᱼᱟᱭ ᱦᱚᱨᱦᱚᱭᱤᱡ᱾ ᱛᱚ ᱱᱚᱜᱼᱚᱭ ᱱᱚᱝᱠᱟ ᱢᱮᱱᱟᱜᱼᱟ ᱱᱚᱣᱟ ᱫᱚ᱾ ᱛᱚ ᱢᱟᱲᱟᱝ ᱥᱮᱱ ᱵᱚᱱ ᱧᱮᱞ ᱞᱮᱜᱮ ᱟᱨᱦᱚᱸ ᱪᱮᱫ ᱞᱮᱠᱟ ᱢᱮᱱᱟᱜᱼᱟ᱾ ᱟᱨ ᱱᱚᱰᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱢᱟᱱᱮ ᱤᱰᱤᱭᱟᱜ ᱠᱳᱣᱟᱴᱚᱨ ᱠᱟᱱᱟ᱾ ᱛᱚ ᱟᱡ ᱦᱚᱨᱦᱚ ᱡᱮᱠᱷᱟᱱ ᱱᱚᱜᱼᱚᱭ ᱢᱤᱫᱴᱤᱡ ᱢᱟᱱᱮ ᱯᱟᱨᱥᱚᱱᱟᱞ ᱥᱤᱭᱟᱹ ᱥᱟᱵ ᱨᱮ ᱛᱟᱦᱮᱸ ᱠᱚᱜᱼᱟᱭ ᱦᱚᱨᱦᱚ ᱡᱮᱠᱷᱟᱱ ᱱᱚᱜᱼᱚᱭ ᱱᱚᱰᱮ ᱱᱚᱜᱼᱚᱭ ᱞᱟᱛᱟᱨ ᱨᱮ᱾ ᱛᱚ ᱤᱧ ᱦᱮᱡ ᱮᱱᱟᱹᱧ, ᱟᱫᱚ ᱢᱤᱛᱟᱹᱧ ᱠᱟᱱᱟᱭ, "ᱪᱮᱫ ᱪᱤᱠᱟᱹᱭᱮᱱᱟᱭ?" ᱢᱤᱛᱟᱹᱧ ᱠᱟᱱᱟᱭ᱾ ᱟᱫᱚᱧ ᱢᱮᱛᱟᱭ ᱠᱟᱱᱟ, "ᱪᱮᱫ ᱦᱚᱸ ᱵᱟᱝᱟ, ᱵᱷᱤᱰᱤᱭᱳᱧ ᱵᱮᱱᱟᱣ ᱞᱟᱹᱜᱤᱫᱚᱜ᱾" ᱟᱫᱚ ᱢᱮᱛᱟᱹᱧ ᱠᱟᱱᱟ, "ᱦᱚᱸ ᱴᱷᱤᱠ ᱜᱮᱭᱟ ᱛᱚᱵᱮ," ᱢᱤᱛᱟᱹᱧ ᱠᱟᱱᱟᱭ᱾ ᱟᱫᱚ ᱤᱧ ᱦᱚᱸᱧ ᱵᱚᱛᱚᱨ ᱜᱚᱫ ᱮᱱᱟ, ᱵᱚᱛᱚᱨᱚᱜ ᱜᱮᱭᱟ ᱢᱟᱱᱮ ᱟᱡ ᱦᱚᱨᱦᱚ ᱡᱮᱠᱷᱟ ᱡᱚᱠᱷᱚᱱ ᱩᱱᱤ ᱢᱮᱱᱟᱭᱟ, ᱮᱱᱠᱷᱟᱱ ᱱᱚᱛᱮ ᱦᱤᱡᱩᱜ ᱦᱚᱸᱢ ᱵᱚᱛᱚᱨᱚᱜ ᱜᱮᱭᱟ᱾ ᱟᱨ ᱱᱚᱣᱟ ᱫᱚ ᱤᱰᱤᱭᱟᱜ ᱠᱣᱟᱴᱟᱨ ᱠᱟᱱᱟ, ᱱᱚᱜᱼᱚ ᱱᱚᱝᱠᱟ ᱢᱮᱱᱟᱜᱼᱟ᱾ ᱱᱮᱛᱟᱨ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱥᱴᱮᱱᱰᱟᱨᱰ, ᱟᱹᱰᱤ VIP ᱧᱮᱞᱚᱜ ᱠᱟᱱᱟ᱾ ᱛᱚ ᱱᱚᱣᱟ ᱦᱳᱭ ᱤᱰᱤ ᱫᱚ ᱱᱟᱦᱟᱜ ᱚᱱᱮ ᱮᱠᱡᱤᱠᱤᱭᱩᱴᱤᱵᱷ ᱰᱟᱭᱨᱮᱠᱴᱚᱨ ᱠᱟᱱᱟᱭ ᱱᱚᱣᱟ ᱨᱤᱯᱷᱟᱭᱱᱟᱨᱤ ᱨᱤᱱᱤᱡ ᱦᱮᱰ ᱠᱟᱱᱟᱭ ᱱᱩᱭ ᱛᱟᱨᱟᱝ᱾ ᱟᱨ ᱟᱡᱟᱜ ᱫᱚ ᱟᱹᱰᱤ ᱜᱮ ᱢᱟᱱᱮ ᱥᱴᱮᱱᱰᱟᱨᱰ ᱠᱣᱟᱴᱟᱨ ᱠᱟᱱᱟ ᱛᱟᱭ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱛᱮ ᱫᱚ ᱱᱟᱦᱟᱜ ᱚᱱᱠᱟ ᱜᱮ ᱡᱚᱛᱚ ᱜᱮ ᱢᱮᱱᱟᱜ ᱠᱚᱣᱟ, ᱛᱤᱱᱟᱹᱜ ᱜᱟᱱ ᱪᱚᱝ ᱱᱚᱜᱼᱚᱭ ᱛᱟᱨᱟᱝ ᱟᱠᱚᱣᱟᱜ ᱠᱣᱟᱴᱟᱨ ᱫᱚ᱾ ᱱᱚᱜᱼᱚ ᱱᱚᱝᱠᱟ᱾ ᱛᱚ ᱴᱷᱤᱠ ᱜᱮᱭᱟ, ᱛᱚᱵᱮ ᱢᱟᱲᱟᱝ ᱥᱮᱱ ᱵᱚᱱ ᱧᱮᱞ ᱞᱮᱜᱮ᱾ ᱛᱚ ᱱᱚᱜᱼᱚᱭ ᱱᱚᱣᱟ ᱫᱚ ᱦᱩᱭᱩᱜ ᱠᱟᱱᱟ ᱥᱴᱮᱰᱤᱭᱟᱢ ᱠᱟᱱᱟ᱾ ᱛᱚ ᱛᱮᱦᱮᱧ ᱫᱚ ᱠᱨᱤᱠᱮᱴ ᱮᱱᱮᱡ ᱦᱩᱭᱩᱜ ᱠᱟᱱᱟ ᱯᱟᱞᱮᱱᱚᱜ᱾ ᱦᱳᱭ, ᱯᱟᱞᱮᱱᱚᱜ ᱫᱚ ᱵᱟᱝᱟ, ᱢᱟᱱᱮ ᱦᱩᱭᱩᱜ ᱠᱟᱱᱟ ᱛᱮᱦᱮᱧ ᱫᱚ᱾ ᱱᱚᱰᱮ ᱱᱚᱜᱼᱚᱭ ᱮᱱᱮᱡ ᱠᱟᱱᱟ ᱠᱚ᱾ ᱟᱨ ᱧᱮᱧᱮᱞ ᱠᱚᱫᱚ, ᱦᱳᱭ, ᱧᱮᱧᱮᱞ ᱠᱚᱫᱚ ᱟᱹᱣᱨᱤ ᱠᱚ ᱦᱮᱡ ᱵᱟᱲᱟᱜᱼᱟ, ᱱᱮᱜᱼᱮ ᱠᱚᱢ ᱫᱷᱟᱨᱟ ᱧᱚᱜ ᱜᱮᱭᱟ ᱠᱚ᱾ ᱱᱚᱱᱛᱮ ᱨᱮᱠᱚ ᱫᱩᱲᱩᱵ ᱵᱟᱲᱟ ᱧᱚᱜ ᱟᱠᱟᱱᱟ ᱩᱱᱠᱩ ᱛᱟᱨᱟ᱾ ᱯᱷᱟᱸᱠᱟ ᱜᱮᱭᱟ᱾ कितना भी तारीफ करें विभू के इस शॉट का कम है। 2 रन इसी के साथ विभू को मिलेंगे। बहुत अच्छा बैटिंग विभू दत्त के। गेंद को रोका, हवा में गए, गेंद को उछाला और 6 रन से रोका, मात्र 1 रन मिला। इसी के साथ आपको बता दें, 8 ओवर की समाप्ति पर 39 रन। ᱱᱤᱛᱚᱝ ᱜᱮᱠᱚ ᱦᱮᱡ ᱵᱟᱲᱟᱜ ᱠᱟᱱᱟ, ᱱᱚᱜᱼᱚᱭ ᱯᱷᱟᱸᱠᱟ ᱜᱮᱭᱟ᱾ 2 विकेट लॉस। अभी भी लगातार ᱟᱨ ᱵᱮᱰᱢᱤᱱᱴᱚᱱ ᱫᱚ ᱱᱚᱜᱼᱚᱭ ᱱᱚᱰᱮ ᱠᱚ ᱮᱱᱮᱡ ᱠᱟᱱᱟ᱾ ᱱᱚᱰᱮ ᱚᱱᱠᱟ ᱯᱨᱮᱠᱴᱤᱥ ᱵᱟᱲᱟ ᱞᱟᱹᱜᱤᱫ ᱱᱚᱝᱠᱟ ᱠᱚ ᱮᱱᱮᱡ ᱟᱠᱚ᱾ ᱟᱨ ᱡᱮᱛᱮ ᱵᱮᱲᱟ ᱮᱱᱮᱡ ᱦᱩᱭᱩᱜᱼᱟ, ᱩᱱ ᱡᱚᱦᱚᱜ ᱦᱚᱸ ᱱᱚᱣᱟ ᱵᱷᱤᱛᱤᱨ ᱨᱮᱜᱮ ᱱᱚᱜᱼᱚᱭ ᱠᱚ ᱮᱱᱮᱡ ᱦᱚᱪᱚ ᱠᱚᱣᱟ ᱠᱚ᱾ ᱟᱨ ᱱᱚᱜᱼᱚ ᱱᱚᱰᱮ ᱫᱚ ᱱᱚᱣᱟ ᱫᱚ ᱵᱚᱥ ᱥᱴᱮᱱᱰ ᱠᱟᱱᱟ᱾ ᱯᱮᱭᱟ ᱜᱮ ᱢᱟᱛᱨᱚ ᱵᱚᱥ ᱛᱤᱸᱜᱩ ᱟᱠᱟᱱᱟ᱾ ᱛᱚ ᱱᱤᱛᱚᱝ ᱫᱚ ᱦᱳᱭ ᱚᱠᱟ ᱥᱮᱱ ᱠᱚ ᱪᱚᱝ ᱤᱫᱤ ᱵᱟᱲᱟ ᱟᱠᱟᱫ, ᱚᱠᱟ ᱥᱮᱱ ᱠᱚ ᱪᱮᱫ ᱞᱮᱠᱟ᱾ ᱟᱫᱷᱟᱱ ᱫᱚ ᱯᱟᱞᱮᱱ ᱰᱤᱭᱩᱴᱤ ᱥᱮᱱ ᱠᱚ ᱚᱱᱠᱟ ᱪᱟᱞᱟᱣ ᱟᱠᱟᱱᱟ, ᱩᱱᱠᱩ ᱠᱚ ᱤᱫᱤ ᱟᱹᱜᱩ ᱨᱮ᱾ ᱟᱨ ᱱᱤᱛᱚᱝ ᱱᱟᱦᱟᱜ ᱡᱮᱱᱟᱨᱮᱞ ᱥᱤᱯᱴ ᱠᱚᱠᱚ ᱟᱠᱚᱣᱟᱜ ᱛᱟᱠᱚ ᱚᱵᱷᱚᱨᱚᱜᱼᱟ ᱱᱟᱦᱟᱜ, ᱛᱚ ᱱᱤᱛᱚᱝ ᱟᱹᱜᱩ ᱠᱚᱣᱟᱭ ᱯᱟᱞᱮᱱᱚᱜ, ᱚᱱᱟ ᱠᱚ ᱪᱟᱞᱟᱣ ᱠᱟᱱᱟ᱾ ᱟᱨ ᱟᱫᱷᱟᱱ ᱫᱚ ᱢᱟᱨᱠᱮᱴ ᱪᱟᱞᱟᱜᱼᱟ, ᱛᱮᱦᱮᱧ ᱢᱟ ᱨᱳᱵᱵᱟᱨ ᱠᱟᱱᱟ, ᱛᱚ ᱨᱚᱵᱤᱵᱟᱨ ᱫᱤᱱ ᱵᱷᱩᱵᱽᱱᱮᱥᱚᱨ ᱪᱟᱞᱟᱜᱼᱟ ᱱᱚᱰᱮ ᱠᱷᱚᱱᱟᱜ ᱵᱚᱥ᱾ ᱟᱨ ᱟᱫᱷᱟᱱ ᱫᱚ ᱵᱟᱨᱦᱮ ᱥᱮᱱ ᱤᱫᱤ ᱠᱚᱣᱟᱭ, ᱚᱱᱟ ᱢᱟᱨᱠᱮᱴᱤᱝ ᱜᱮ ᱩᱱᱠᱩ ᱦᱚᱸ, ᱚᱠᱚᱭ ᱠᱚ ᱯᱚᱱᱤ ᱯᱚᱨᱤᱵᱟ ᱠᱤᱨᱤᱧ ᱠᱚ ᱟᱨ ᱵᱟᱠᱷᱟᱱ ᱚᱱᱠᱟ ᱡᱟᱦᱟᱱᱟᱜ ᱠᱚ ᱠᱤᱨᱤᱧ ᱠᱚᱠᱚ ᱪᱟᱞᱟᱜᱼᱟ, ᱩᱱᱠᱩ ᱠᱚ ᱤᱫᱤ ᱠᱚᱣᱟ᱾ ᱛᱚ ᱟᱹᱣᱨᱤ ᱯᱟᱞᱮᱱ ᱚᱱᱟ ᱫᱚ ᱟᱹᱣᱨᱤ ᱪᱟᱞᱟᱜᱼᱟ ᱚᱱᱟ ᱵᱚᱥ ᱫᱚ᱾ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚᱭ ᱛᱟᱨᱟ ᱱᱚᱣᱟ ᱫᱚ ᱦᱩᱭᱩᱜ ᱠᱟᱱᱟ ᱠᱚᱢᱩᱱᱤᱠᱮᱥᱚᱱ ᱥᱮᱱᱴᱟᱨ᱾ ᱱᱚᱜᱼᱚᱭ ᱛᱟᱨᱟ ᱱᱚᱜᱼᱚ ᱱᱚᱝᱠᱟ ᱢᱮᱱᱟᱜᱼᱟ ᱱᱚᱣᱟ ᱫᱚ᱾ ᱟᱨ ᱱᱚᱰᱮ ᱫᱚ ᱡᱟᱦᱟᱱᱟᱜ ᱦᱩᱭᱩᱜ ᱡᱚᱦᱚᱜ ᱠᱚ, ᱢᱟᱱᱮ ᱨᱚᱛᱷᱚ ᱡᱚᱦᱚᱜ ᱠᱚ ᱟᱨ ᱵᱟᱠᱷᱟᱱ ᱱᱚᱝᱠᱟ ᱡᱟᱦᱟᱱᱟᱜ ᱜᱮ ᱦᱩᱭᱩᱜ ᱡᱚᱦᱚᱜ ᱠᱚᱫᱚ ᱱᱚᱰᱮ ᱯᱟᱨᱴᱤ ᱠᱚ ᱮᱢᱚᱜᱼᱟ, ᱯᱟᱨᱴᱤ ᱞᱮᱠᱟ᱾ ᱟᱨ ᱱᱚᱜᱼᱚᱭ ᱛᱟᱨᱟ ᱵᱷᱤᱛᱤᱨ ᱥᱮᱱ ᱦᱚᱸ ᱱᱚᱜᱼᱚᱭ ᱟᱹᱰᱤ ᱵᱮᱥ ᱵᱩᱡᱷᱟᱹᱜ ᱠᱟᱱᱟ, ᱟᱹᱰᱤ ᱱᱟᱯᱟᱭ ᱜᱮ᱾ ᱵᱟᱦᱟ ᱠᱚᱠᱚ ᱨᱚᱦᱚᱭ ᱵᱟᱲᱟ ᱟᱠᱟᱫᱼᱟ, ᱵᱟᱦᱟ ᱵᱟᱲᱟ ᱟᱠᱟᱱᱟ ᱥᱮ, ᱵᱮᱥ ᱵᱩᱡᱷᱟᱹᱜ ᱠᱟᱱᱟ᱾ ᱱᱚᱜᱼᱚᱭ ᱛᱟᱨᱟᱝ ᱚᱱᱟ ᱫᱚ ᱢᱟᱨᱠᱮᱴ ᱠᱟᱱᱟ, ᱛᱚ ᱛᱮᱦᱮᱧ ᱫᱚ ᱵᱟᱵᱚᱱ ᱵᱚᱞᱚᱱᱟ, ᱢᱟᱱᱮ ᱪᱮᱫ ᱦᱚᱸ ᱚᱱᱠᱟ ᱠᱤᱨᱤᱧ ᱵᱟᱲᱟ ᱵᱟᱹᱱᱩᱜ ᱟᱹᱱᱤᱡ, ᱛᱚ ᱵᱷᱤᱛᱤᱨ ᱥᱮᱱ ᱫᱚ ᱵᱟᱵᱚᱱ ᱵᱚᱞᱚᱱᱟ ᱱᱤᱛᱚᱜ ᱠᱷᱚᱱᱟᱜ ᱜᱮ᱾ ᱛᱚ ᱱᱚᱣᱟ ᱢᱟᱨᱠᱮᱴ ᱨᱮᱦᱚᱸ ᱦᱳᱭ ᱡᱚᱛᱚᱣᱟᱜ ᱜᱮ ᱢᱮᱱᱟᱜᱼᱟ, ᱢᱟᱱᱮ ᱦᱚᱨᱚᱜ ᱵᱟᱸᱫᱮ ᱴᱷᱮᱱ ᱠᱷᱚᱱᱟᱜ ᱯᱚᱱᱤ ᱯᱚᱨᱤᱵᱟᱨ ᱠᱚ ᱡᱚᱛᱚᱣᱟᱜ ᱜᱮ᱾ ᱟᱨ ᱮᱴᱤᱮᱢ ᱠᱚ, ᱵᱮᱝᱠ ᱠᱚ, ᱤᱱᱟᱹ ᱡᱚᱛᱚᱣᱟᱜ ᱜᱮ ᱢᱮᱱᱟᱜᱼᱟ᱾ ᱫᱮᱞᱟ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ ᱟᱨᱦᱚᱸ᱾ ᱟᱨ ᱱᱚᱜᱼᱚᱭ ᱛᱟᱨᱟᱝ ᱱᱚᱣᱟ ᱫᱚ ᱦᱚᱥᱯᱤᱴᱟᱞ ᱠᱟᱱᱟ, ᱢᱟᱱᱮ ᱵᱷᱤᱠᱮ ᱦᱚᱥᱯᱤᱴᱟᱞ, ᱵᱤᱵᱮᱠᱟᱱᱚᱱᱫᱚ ᱦᱚᱥᱯᱤᱴᱟᱞ᱾ ᱟᱨ ᱱᱤᱛᱚᱝ ᱡᱚᱦᱚᱜ ᱠᱚᱫᱚ ᱚᱱᱠᱟ ᱵᱷᱤᱲ ᱵᱟᱭ ᱛᱟᱦᱮᱸ ᱠᱚᱜ ᱫᱚ, ᱯᱷᱟᱸᱠᱟ ᱜᱮ ᱯᱩᱨᱟᱹ ᱛᱟᱦᱮᱸ ᱠᱚᱜᱼᱟ᱾ ᱥᱮᱛᱟᱜ ᱡᱚᱦᱚᱜ ᱜᱮ ᱡᱟᱦᱟᱸ ᱵᱷᱤᱲ ᱛᱟᱦᱮᱸ ᱠᱚᱜᱼᱟ, ᱱᱤᱛᱚᱝ ᱡᱚᱦᱚᱜ ᱫᱚ ᱯᱩᱨᱟᱹ ᱯᱷᱟᱸᱠᱟ ᱜᱮ᱾ ᱟᱨ ᱟᱵᱚᱣᱟᱜ ᱠᱳᱣᱟᱴᱟᱨ ᱫᱚ ᱱᱟᱦᱟᱜ ᱱᱚᱜᱼᱚ ᱱᱚᱣᱟ ᱠᱟᱱᱟ ᱛᱟᱵᱚᱱ᱾ ᱟᱨ ᱛᱮᱦᱮᱧᱟᱜ ᱵᱷᱤᱰᱤᱭᱳ ᱢᱟ ᱱᱚᱜᱼᱚ ᱱᱚᱝᱠᱟ ᱛᱟᱵᱚᱱ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱠᱟᱜ ᱯᱮ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱥᱟᱵᱥᱠᱨᱟᱭᱤᱵ ᱠᱟᱜ ᱢᱟ᱾ ᱟᱨ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱱᱟᱯᱟᱭ ᱨᱮ ᱛᱟᱦᱮᱱ ᱯᱮ, ᱠᱩᱥᱤ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾ ᱴᱷᱤᱠ ᱜᱮᱭᱟ ᱛᱚᱵᱮ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ᱾